ᱵᱤᱨ ᱵᱟᱦᱟ ᱦᱟᱸᱥᱫᱟ᱾ ᱛᱮᱦᱮᱧ ᱫᱚ ᱟᱹᱫᱤᱵᱟᱹᱥᱤ ᱡᱩᱢᱤᱫ ᱡᱤᱛᱠᱟᱹᱨ᱾ ᱠᱟᱨᱚᱱ ᱟᱞᱮ ᱦᱚᱸ ᱢᱤᱫᱴᱮᱱ ᱱᱚᱣᱟ ᱡᱟᱭᱜᱟ ᱨᱮᱱ ᱦᱚᱲ ᱠᱟᱱᱟᱞᱮ᱾ ᱟᱞᱮ ᱩᱱᱠᱩ ᱟᱹᱫᱤᱵᱟᱹᱥᱤ ᱡᱟᱦᱟᱸᱭ ᱫᱚᱨᱚᱫᱤ ᱠᱚ ᱞᱟᱹᱭᱚᱜ ᱠᱟᱱᱟ᱾ FB status ᱨᱮ ᱯᱩᱨᱟᱹ ᱵᱷᱟᱭᱨᱟᱞᱚᱜ ᱠᱟᱱᱟ ᱢᱤᱫᱴᱮᱱ ᱵᱷᱤᱰᱤᱭᱳ, ᱡᱮ ᱤᱧᱟᱹᱜ ᱧᱩᱛᱩᱢ ᱛᱮᱠᱚ ᱵᱷᱟᱭᱨᱟᱞᱮᱜᱼᱟ, ᱡᱮ ᱚᱱᱟᱨᱮ ᱦᱮᱞᱳ ᱡᱚᱛᱚ ᱠᱚ ᱡᱚᱦᱟᱨ, ᱪᱮᱫ ᱞᱮᱠᱟ ᱢᱮᱱᱟᱜ ᱯᱮᱭᱟ? ᱟᱥᱟᱭ ᱤᱧ ᱡᱚᱛᱚ ᱦᱚᱲ ᱱᱟᱯᱟᱭ ᱢᱮᱱᱟᱜ ᱯᱮᱭᱟ᱾ ᱛᱮᱦᱮᱧ ᱟᱯᱮ ᱠᱚ ᱥᱟᱢᱟᱝ ᱛᱮ ᱠᱤᱪᱷᱩ ᱜᱟᱱ ᱠᱷᱚᱵᱚᱨ ᱟᱹᱜᱩ ᱠᱟᱛᱮ ᱤᱧ ᱦᱮᱡ ᱥᱮᱴᱮᱨ ᱟᱠᱟᱱᱟ᱾ ᱛᱚ ᱟᱥᱟᱭ ᱤᱧ ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱡᱟᱹᱨᱩᱲ ᱯᱮ ᱧᱮᱞ ᱛᱟᱵᱚᱱᱟ᱾ ᱛᱚ ᱯᱩᱭᱞᱩ ᱠᱷᱚᱵᱚᱨ ᱞᱮᱠᱟᱛᱮ ᱦᱩᱭᱩᱜ ᱠᱟᱱᱟ ᱡᱮ ᱵᱤᱨ ᱵᱟᱦᱟ ᱦᱟᱸᱥᱫᱟ ᱛᱟᱹᱠᱤᱱ ᱱᱤᱛᱚᱜ ᱫᱷᱟᱹᱵᱤᱡ ᱛᱮ ᱡᱟᱦᱟᱸ ᱛᱤᱱᱟᱹᱜ ᱜᱮ ᱤᱱᱴᱟᱨᱵᱷᱤᱭᱩ ᱥᱮ ᱯᱨᱮᱥ ᱠᱚᱱᱯᱷᱟᱨᱮᱱᱥ ᱥᱮ ᱡᱟᱦᱟᱸ ᱛᱤᱱᱟᱹᱜ ᱜᱮ ᱥᱟᱵᱷᱟ ᱠᱚᱨᱮ ᱟᱹᱠᱤᱱ ᱫᱷᱚᱨᱚᱢ ᱵᱟᱵᱚᱫ ᱛᱮ ᱡᱩᱫᱤ ᱡᱟᱦᱟᱱᱟᱜ ᱠᱟᱛᱷᱟ ᱠᱤᱱ ᱞᱟᱹᱭ ᱟᱠᱟᱫ, ᱛᱚ ᱱᱤᱛᱚᱜ ᱫᱷᱟᱹᱵᱤᱡ ᱛᱮ ᱵᱟᱰᱟᱭ ᱧᱟᱢᱚᱜ ᱠᱟᱱᱟ ᱡᱮ ᱵᱤᱨ ᱵᱟᱦᱟ ᱦᱟᱸᱥᱫᱟ ᱛᱟᱹᱠᱤᱱ ᱫᱚ ᱥᱟᱨᱱᱟ ᱫᱷᱚᱨᱚᱢ ᱫᱚ ᱵᱟᱝ, ᱥᱟᱹᱨᱤ ᱫᱷᱚᱨᱚᱢ ᱠᱳᱰ ᱠᱤᱱ ᱧᱟᱢ ᱠᱟᱱᱟ᱾ ᱵᱟᱴ ᱢᱮᱠᱥᱤᱢᱟᱢ ᱦᱚᱲ ᱱᱤᱛᱚᱜ ᱫᱷᱟᱹᱵᱤᱡ ᱡᱟᱦᱟᱸ ᱛᱤᱱᱟᱹᱜ ᱜᱮ ᱫᱷᱚᱨᱚᱢ ᱠᱳᱰ ᱞᱟᱹᱜᱤᱫ ᱵᱚᱱ ᱞᱟᱹᱲᱦᱟᱹᱭ ᱠᱟᱱ ᱠᱷᱟᱱ, ᱚᱱᱟ ᱫᱚ ᱦᱩᱭᱩᱜ ᱠᱟᱱᱟ ᱥᱟᱨᱱᱟ ᱫᱷᱚᱨᱚᱢ ᱠᱳᱰ, ᱴᱷᱤᱠ ᱜᱮᱭᱟ? ᱡᱟᱦᱟᱸ ᱞᱮᱠᱟ ᱟᱹᱫᱤᱵᱟᱹᱥᱤ ᱥᱮᱸᱜᱮᱞ ᱚᱵᱷᱤᱭᱟᱱ ᱦᱚᱸ ᱱᱤᱛᱚᱜ ᱫᱷᱟᱹᱵᱤᱡ ᱛᱮ ᱥᱟᱨᱱᱟ ᱫᱷᱚᱨᱚᱢ ᱠᱳᱰ ᱪᱮᱫ ᱞᱮᱠᱟ ᱛᱮᱵᱚᱱ ᱧᱟᱢᱟ, ᱚᱱᱟ ᱤᱫᱤ ᱠᱟᱛᱮ ᱜᱮ ᱞᱟᱹᱲᱦᱟᱹᱭ ᱠᱟᱱᱟ᱾ ᱵᱟᱴ ᱠᱩᱠᱞᱤ ᱫᱚ ᱱᱚᱣᱟ ᱠᱟᱱᱟ ᱡᱮ ᱡᱩᱫᱤ ᱟᱵᱚ ᱥᱟᱱᱛᱟᱲ ᱥᱮ ᱟᱹᱫᱤᱵᱟᱹᱥᱤ ᱠᱚ ᱡᱩᱫᱤ ᱥᱟᱨᱱᱟ ᱫᱷᱚᱨᱚᱢ, ᱥᱟᱹᱨᱤ ᱫᱷᱚᱨᱚᱢ, ᱱᱚᱝᱠᱟ ᱜᱮ ᱵᱟᱨᱭᱟ ᱯᱮᱭᱟ ᱫᱷᱚᱨᱚᱢ ᱠᱳᱰ ᱞᱟᱹᱜᱤᱫ ᱵᱚᱱ ᱠᱷᱚᱡᱚᱜᱼᱟ, ᱮᱱᱠᱷᱟᱱ ᱫᱚ ᱪᱮᱠᱟ ᱞᱮᱠᱟᱛᱮ ᱟᱵᱚ ᱢᱤᱫᱴᱟᱝ ᱫᱷᱚᱨᱚᱢ ᱠᱳᱰ ᱫᱚᱵᱚᱱ ᱧᱟᱢ ᱫᱟᱲᱮᱭᱟᱜᱼᱟ? ᱥᱩᱨ ᱥᱟᱺᱜᱤᱧ ᱠᱷᱚᱱ ᱦᱮᱡ ᱥᱮᱴᱮᱨ ᱟᱠᱟᱱ ᱢᱟᱨᱟᱝ ᱠᱚᱫᱚ ᱡᱚᱦᱟᱨ, ᱠᱟᱹᱴᱤᱡ ᱠᱚᱫᱚ ᱫᱩᱞᱟᱹᱲ ᱪᱟᱞ ᱠᱟᱛᱮ ᱢᱤᱫ ᱵᱟᱨ ᱠᱟᱛᱷᱟᱧ ᱞᱟᱹᱭᱟ᱾ ᱛᱮᱦᱮᱧ ᱟᱵᱚ ᱡᱟᱦᱟᱸ ᱵᱚᱱ ᱧᱮᱞ ᱮᱫᱟ ᱡᱮ ᱟᱹᱰᱤ ᱜᱚᱴᱟᱝ ᱦᱚᱲ ᱠᱚ ᱩᱰᱩᱠᱚᱜ ᱠᱟᱱᱟ, ᱡᱟᱦᱟᱸᱭ ᱫᱚ ᱟᱹᱫᱤᱵᱟᱹᱥᱤ ᱫᱚᱨᱚᱫᱤ ᱠᱚ ᱞᱟᱹᱭᱚᱜ ᱠᱟᱱᱟ, ᱩᱱᱠᱩ ᱟᱹᱫᱤᱵᱟᱹᱥᱤ ᱡᱟᱦᱟᱸᱭ ᱫᱚᱨᱚᱫᱤ ᱠᱚ ᱞᱟᱹᱭᱚᱜ ᱠᱟᱱᱟ, ᱱᱤᱛᱚᱜ ᱩᱭᱦᱟᱹᱨ ᱦᱩᱭᱩᱜ ᱛᱟᱵᱚᱱᱟ, ᱡᱮ ᱵᱷᱟᱵᱽᱱᱟ ᱦᱩᱭᱩᱜ ᱛᱟᱵᱚᱱᱟ, ᱩᱱᱠᱩ ᱟᱵᱚ ᱠᱚ ᱠᱩᱥᱤᱭᱟᱵᱚᱱ ᱠᱟᱱᱟ ᱥᱮ ᱵᱟᱝ? ᱠᱟᱨᱚᱱ ᱦᱤᱡᱩᱜ ᱠᱟᱱ ᱫᱤᱱ ᱵᱟᱝᱠᱷᱟᱱ ᱵᱚᱱ ᱮᱲᱮ ᱦᱚᱪᱚᱜᱼᱟ᱾ ᱟᱹᱫᱤᱵᱟᱹᱥᱤ ᱦᱚᱲ ᱠᱚᱴᱷᱮᱱ ᱤᱧᱟᱹᱜ ᱱᱮᱦᱚᱨ ᱛᱟᱦᱮᱱ ᱠᱟᱱᱟ ᱡᱮ ᱫᱮᱞᱟ ᱵᱚᱱ ᱡᱩᱢᱤᱫᱚᱜᱼᱟ, ᱦᱤᱡᱩᱜ ᱠᱟᱱ ᱫᱤᱱ ᱨᱮ ᱡᱟᱛᱮ ᱟᱹᱫᱤᱵᱟᱹᱥᱤ ᱠᱚ ᱵᱟᱝ ᱵᱚᱱ ᱮᱲᱮ ᱦᱚᱪᱚᱜᱼᱟ, ᱚᱱᱟ ᱠᱷᱟᱹᱛᱤᱨ ᱡᱩᱢᱤᱫ ᱫᱚᱨᱠᱟᱨ ᱠᱟᱱᱟ᱾ ᱵᱟᱠᱷᱟᱱ ᱦᱤᱡᱩᱜ ᱠᱟᱱ ᱫᱤᱱ ᱨᱮ ᱟᱵᱚ ᱡᱮ ᱟᱹᱫᱤᱵᱟᱹᱥᱤ ᱦᱚᱲ, ᱟᱵᱚ ᱡᱮ ᱥᱟᱹᱨᱤ ᱫᱷᱚᱨᱚᱢ, ᱥᱟᱨᱱᱟ ᱫᱷᱚᱨᱚᱢ ᱦᱚᱲ, ᱟᱵᱚ ᱫᱚᱠᱚ ᱦᱤᱲᱤᱧ ᱪᱟᱵᱟ ᱦᱚᱪᱚ ᱵᱚᱱᱟ, ᱟᱵᱚ ᱫᱚᱠᱚ ᱦᱤᱱᱫᱩ ᱵᱚᱱᱟ᱾ ᱚᱱᱟ ᱠᱟᱛᱷᱟ ᱞᱟᱹᱞᱟᱹᱭᱤᱧ ᱦᱮᱡ ᱟᱠᱟᱱᱟ᱾ ᱚᱱᱟᱛᱮ ᱡᱟᱹᱥᱛᱤ ᱠᱟᱛᱷᱟ ᱵᱟᱝ ᱞᱟᱹᱭ ᱠᱟᱛᱮ ᱱᱤᱛ ᱦᱚᱸ ᱥᱚᱢᱚᱭ ᱢᱮᱱᱟᱜ ᱜᱮ ᱛᱟᱵᱚᱱᱟ᱾ ᱦᱤᱡᱩᱜ ᱟᱵᱚᱱ ᱢᱤᱫ ᱴᱷᱮᱱ, ᱢᱤᱫ ᱥᱟᱝᱛᱮ ᱛᱤ ᱥᱟᱵ ᱠᱟᱛᱮ ᱵᱚᱱ ᱞᱟᱦᱟᱜᱼᱟ᱾ ᱟᱫᱚ ᱵᱟᱵᱚᱱ ᱦᱤᱱᱫᱩ ᱦᱚᱪᱚᱜᱼᱟ, ᱟᱵᱚᱣᱟᱜ ᱥᱟᱹᱨᱤ ᱫᱷᱚᱨᱚᱢ ᱠᱳᱰ ᱵᱚᱱ ᱦᱟᱛᱟᱣᱟ᱾ ᱱᱤᱭᱟᱹ ᱞᱟᱹᱭ ᱠᱟᱛᱮ ᱢᱟᱨᱟᱝ ᱠᱚᱫᱚ ᱡᱚᱦᱟᱨ, ᱠᱟᱹᱴᱤᱡ ᱠᱚᱫᱚ ᱫᱩᱞᱟᱹᱲ ᱞᱟᱹᱭ ᱠᱟᱛᱮ ᱱᱚᱰᱮ ᱜᱮᱧ ᱢᱩᱪᱟᱹᱫ ᱮᱫᱟ᱾ ᱢᱚᱢᱚᱛᱟ ᱵᱚᱱᱫᱚ᱾ ᱛᱚ ᱫᱚᱥᱟᱨ ᱠᱷᱚᱵᱚᱨ ᱞᱮᱠᱟᱛᱤᱧ ᱞᱟᱹᱭ ᱯᱮ ᱡᱮ ᱱᱤᱛᱚᱜ ᱫᱷᱟᱹᱵᱤᱡ ᱛᱮ ᱟᱥᱟᱢ ᱨᱤᱱ ᱡᱟᱦᱟᱸ ᱛᱤᱱᱟᱹᱜ ᱜᱮ ᱥᱟᱱᱛᱟᱲ ᱥᱮ ᱟᱹᱫᱤᱵᱟᱹᱥᱤ ᱢᱮᱱᱟᱜ ᱠᱚᱣᱟ, ᱚᱸᱰᱮ ᱨᱤᱱ ᱱᱤᱛᱚᱜ ᱫᱷᱟᱹᱵᱤᱡ ᱛᱮ ST ᱫᱟᱨᱡᱟ, ᱢᱮᱱᱫᱚ ᱥᱤᱰᱩᱞ ᱴᱨᱟᱭᱤᱵᱽ ᱨᱮᱱᱟᱜ ᱫᱟᱨᱡᱟ ᱵᱟᱝ ᱠᱚ ᱧᱟᱢ ᱟᱠᱟᱫ᱾ ᱛᱚ ᱚᱱᱟ ᱤᱫᱤ ᱠᱟᱛᱮᱫ ᱜᱮ ᱚᱸᱰᱮ ᱟᱥᱟᱢ ᱨᱤᱱ ᱠᱤᱪᱷᱩ ᱜᱟᱱ ᱟᱭᱳ ᱦᱚᱲ ᱪᱮᱫ ᱠᱚᱠᱚ ᱞᱟᱹᱭᱮᱜᱼᱟ, ᱟᱸᱡᱚᱢ ᱛᱟᱵᱚᱱ ᱯᱮ ᱱᱚᱣᱟ ᱵᱷᱤᱰᱤᱭᱳ ᱨᱮ᱾ ᱟᱥᱟᱢ ᱥᱚᱨᱠᱟᱨ ᱪᱟ ᱡᱚᱱᱚᱡᱟᱛᱤ ᱡᱟ ᱡᱚᱱᱚᱜᱳᱥᱴᱤ ᱞᱮᱠᱷᱟ ᱟᱠᱟᱫ ᱞᱮᱭᱟ, ᱟᱫᱚ ᱚᱱᱟ ᱵᱤᱨᱳᱫᱷ ᱛᱮ ᱟᱞᱮ ᱦᱩᱲᱩ ᱞᱮ ᱨᱚᱦᱚᱭ ᱫᱟ, ᱠᱟᱨᱚᱱ ᱟᱞᱮ ᱫᱚ ᱪᱟ ᱡᱚᱱᱚᱡᱟᱛᱤ ᱫᱚᱞᱮ ᱵᱟᱝ ᱠᱟᱱᱟ᱾ ᱟᱞᱮ ᱫᱚ ᱢᱟᱱᱮ ᱦᱟᱥᱟ ᱡᱟᱭᱜᱟ ᱡᱚᱛᱚ ᱢᱮᱱᱟᱜ ᱛᱟᱞᱮᱭᱟ, ᱦᱟᱥᱟ ᱡᱟᱭᱜᱟ ᱞᱮ ᱥᱟᱯᱷᱟᱣ ᱠᱟᱫᱟ᱾ ᱟᱫᱚ ᱚᱱᱟ ᱞᱮᱠᱟᱛᱮ ᱛᱤᱦᱤᱧ ᱚᱠᱟᱴᱟᱜ ᱮ ᱢᱮᱱ ᱠᱟᱣᱟᱫ ᱞᱮ, ᱟᱞᱮ ᱪᱟ ᱡᱚᱱᱚᱡᱟᱛᱤ ᱠᱚᱨᱚᱱ ᱢᱮᱱᱛᱮ, ᱟᱫᱚ ᱚᱱᱟ ᱯᱨᱚᱛᱤᱵᱟᱫ ᱞᱟᱹᱜᱤᱫ ᱛᱮᱜᱮ ᱛᱤᱦᱤᱧ ᱦᱩᱲᱩ ᱨᱚᱦᱚᱭ ᱫᱚᱞᱮ ᱟᱨᱟᱢᱵᱚ ᱠᱟᱫᱟ᱾ ᱪᱮᱫ ᱞᱮᱠᱟ? ᱚᱠᱟᱴᱟᱜ ᱤᱱᱟᱹᱜ ᱫᱤᱱ ᱠᱷᱚᱱ ᱞᱮ ᱰᱤᱢᱟᱱᱰ ᱟᱹᱜᱩᱭᱮᱫ ᱠᱟᱱ ᱛᱟᱦᱮᱱ ST ᱵᱟᱵᱚᱫ ᱛᱮ, ᱛᱤᱦᱤᱧ ᱱᱚᱣᱟ ᱦᱩᱲᱩ ᱨᱚᱦᱚᱭ ᱚᱱᱟ ᱠᱚᱨᱮᱱᱟᱜ ᱞᱮ ᱰᱤᱢᱟᱱᱰ ᱟᱭ ᱠᱟᱱᱟ, ᱢᱟᱱᱮ ᱟᱞᱮ ᱡᱟᱛᱮ ST ᱮᱢᱚᱜ ᱡᱟᱹᱨᱩᱲᱟ᱾ ᱠᱟᱨᱚᱱ ᱟᱞᱮ ᱦᱚᱸ ᱢᱤᱫᱴᱮᱱ ᱱᱚᱣᱟ ᱡᱟᱭᱜᱟ ᱨᱮᱱ ᱦᱚᱲ ᱠᱟᱱᱟᱞᱮ᱾ ᱟᱞᱮ ᱱᱚᱣᱟ ᱦᱟᱥᱟ ᱡᱟᱭᱜᱟ ᱟᱞᱮ ᱟᱥᱟᱢ ᱨᱮᱞᱮ ᱥᱟᱯᱷᱟᱣ ᱠᱟᱫᱟᱞᱮ, ᱟᱨ ᱛᱤᱦᱤᱧ ᱫᱷᱟᱹᱵᱤᱡ ᱛᱮ ᱟᱞᱮ ᱥᱚᱨᱠᱟᱨ ᱪᱮᱫ ᱦᱚᱸ ᱵᱟᱭ ᱮᱢ ᱠᱟᱜ ᱞᱮᱭᱟ᱾ ᱟᱞᱮ ᱫᱚ ᱠᱷᱟᱹᱞᱤ ᱪᱟ ᱡᱚᱱᱚᱡᱟᱛᱤ ᱠᱚᱨᱚᱱ ᱢᱮᱱ ᱠᱟᱛᱮ ᱟᱞᱮ ᱫᱚ ᱞᱮᱠᱷᱟᱣ ᱠᱟᱜ ᱞᱮᱭᱟ᱾ ᱟᱞᱮ ᱫᱚ ᱵᱟᱜᱟᱱ ᱠᱟᱹᱢᱤ ᱦᱚᱲ ᱛᱮ ᱛᱤᱦᱤᱧ ᱢᱤᱫᱴᱮᱡ ᱞᱮᱠᱷᱟᱣ ᱠᱟᱜ ᱞᱮᱭᱟ᱾ ᱱᱚᱣᱟ ᱫᱚ ᱵᱟᱝ ᱦᱩᱭᱩᱜ ᱡᱟᱹᱨᱩᱲᱟ᱾ ᱟᱞᱮ ᱡᱟᱛᱮ ᱟᱞᱮ ᱢᱤᱫᱴᱮᱱ ᱡᱟᱛᱮ ᱚᱠᱟᱴᱟᱜ ᱟᱞᱮ ST, ᱟᱞᱮ ᱥᱟᱱᱛᱟᱞ ᱠᱟᱱᱟᱞᱮ, ᱱᱚᱣᱟ ᱟᱞᱮᱭᱟᱜ ᱩᱯᱨᱩᱢ ᱮᱢᱚᱜ ᱡᱟᱹᱨᱩᱲ ᱛᱟᱭᱟ᱾ ᱚᱱᱟ ᱞᱟᱹᱜᱤᱫ ᱜᱮ ᱟᱞᱮ ᱥᱚᱨᱠᱟᱨ ᱵᱤᱨᱳᱫᱷ ᱛᱮ ᱦᱩᱲᱩ ᱨᱚᱦᱚᱭ ᱛᱤᱦᱤᱧ ᱫᱚᱞᱮ ᱮᱦᱚᱵ ᱠᱟᱫᱟ᱾ ᱚᱱᱟ ᱥᱟᱶᱛᱮ ᱥᱩᱨᱭᱟ ᱥᱤᱝ ᱵᱮᱥᱨᱟ ᱛᱤᱠᱤᱱ ᱦᱚᱸ ᱢᱤᱫᱴᱟᱝ ᱤᱱᱴᱟᱨᱵᱷᱤᱭᱩ ᱨᱮ ᱟᱥᱟᱢ ᱨᱤᱱ ᱦᱚᱲ ᱵᱟᱵᱚᱫ ᱛᱮ ᱪᱮᱫ ᱠᱟᱛᱷᱟ ᱠᱚ ᱠᱤᱱ ᱞᱟᱹᱭ ᱟᱠᱟᱫᱼᱟ, ᱟᱸᱡᱚᱢ ᱛᱟᱵᱚᱱ ᱯᱮ᱾ ᱡᱮ ᱟᱥᱟᱢ ᱨᱮ ᱡᱟᱦᱟᱸ ᱪᱟᱭ ᱵᱟᱜᱟᱱ ᱨᱮ ᱡᱟᱦᱟᱸ ᱴᱤ ᱴᱨᱟᱭᱤᱵ ᱢᱮᱱᱟᱜ ᱠᱚᱣᱟ, ᱡᱟᱦᱟᱸᱭ ᱪᱟᱭ ᱡᱚᱱᱚᱡᱟᱛᱤ ᱠᱚ ᱢᱮᱛᱟ ᱠᱚ ᱠᱟᱱᱟ, ᱩᱱᱠᱩ ᱱᱤᱛ ᱯᱷᱩᱨᱜᱟᱹᱞ ᱵᱷᱟᱨᱚᱛ ᱫᱤᱥᱚᱢ ᱨᱮ ᱪᱮᱫᱟᱜ ᱴᱤ ᱴᱨᱟᱭᱤᱵ ᱠᱚ ᱴᱨᱤᱴ ᱠᱚᱣᱟ? ᱪᱮᱫᱟᱜ ᱵᱟᱝ ᱩᱱᱠᱩ ᱫᱚ ᱥᱟᱱᱛᱟᱲ, ᱞᱟᱲᱠᱟ, ᱵᱷᱟᱨᱚᱛ ᱨᱤᱱ ᱤᱱᱰᱤᱭᱟᱱ ᱥᱤᱴᱤᱡᱮᱱ ᱠᱟᱱᱟ ᱠᱚ? ᱵᱟᱝᱜᱟᱞ ᱠᱷᱚᱱ ᱠᱚ ᱥᱮᱱ ᱟᱠᱟᱱᱟ, ᱵᱤᱦᱟᱨ ᱠᱷᱚᱱᱟᱜ, ᱡᱷᱟᱲᱠᱷᱚᱸᱰ ᱠᱷᱚᱱ, ᱩᱲᱤᱥᱥᱟ ᱠᱷᱚᱱ ᱠᱚ ᱥᱮᱱ ᱟᱠᱟᱱᱟ᱾ ᱱᱩᱠᱩ ᱦᱚᱸᱛᱚ ᱠᱚ ᱠᱷᱮᱨᱣᱟᱞ ᱵᱚᱝᱥᱚ ᱠᱟᱱᱟ, ᱟᱹᱫᱤᱵᱟᱹᱥᱤ, ᱡᱟᱹᱛᱤ ᱵᱤᱨᱳᱫᱷᱤ, ᱟᱹᱨᱤᱪᱟᱹᱞᱤ, ᱨᱚᱲ ᱨᱚᱯᱚᱲ, ᱞᱟᱹᱭ ᱞᱟᱠᱪᱟᱨ, ᱡᱮᱛᱮᱭᱟᱜ ᱢᱮᱱᱟᱜ ᱩᱯᱨᱩᱢ ᱟᱹᱫᱤᱵᱟᱹᱥᱤ ᱞᱮᱠᱟ᱾ ᱢᱮᱱᱠᱷᱟᱱ ᱱᱩᱠᱩ ᱫᱚ ᱪᱮᱫᱟᱜ ᱠᱚ ᱴᱨᱤᱴᱮᱰ ᱠᱚᱣᱟ ᱮᱡ ᱮ ᱴᱤ ᱴᱨᱟᱭᱤᱵ? ᱚᱱᱟᱛᱮ ᱚᱱᱟ ᱫᱟᱹᱵᱤ ᱛᱟᱦᱮᱱᱟ ᱡᱮ ᱟᱥᱟᱢ ᱨᱮ ᱡᱟᱦᱟᱸᱭ 200 ᱵᱚᱪᱷᱚᱨ ᱠᱷᱚᱡᱟᱜ, ᱤᱝᱨᱮᱡᱽ ᱟᱢᱚᱞ ᱠᱷᱚᱡᱟᱜ ᱞᱟᱹᱲᱦᱟᱹᱭ ᱛᱩᱯᱩᱫ ᱛᱟᱯᱟᱢ ᱚᱠᱛᱚ ᱨᱮ, ᱥᱤᱫᱩ ᱠᱟᱹᱱᱩᱣᱟᱜ ᱟᱹᱭᱩᱨ ᱛᱮ ᱦᱩᱞ ᱚᱠᱛᱚ ᱨᱮ, ᱥᱟᱱᱛᱟᱞ ᱦᱩᱞ ᱚᱠᱛᱚ ᱨᱮ ᱚᱸᱰᱮ ᱟᱥᱟᱢ ᱠᱚ ᱪᱟᱞᱟᱣ ᱞᱮᱱ, ᱰᱮᱨᱟ ᱵᱟᱥᱟ ᱟᱠᱟᱱ ᱟᱨ ᱪᱟᱭ ᱵᱟᱜᱟᱱ ᱨᱮᱠᱚ ᱠᱟᱹᱢᱤ ᱠᱟᱱᱟ, ᱩᱱᱠᱩ ᱫᱚ ᱟᱹᱫᱤᱵᱟᱹᱥᱤ ᱞᱮᱠᱟᱛᱮ, ᱥᱤᱰᱩᱞ ᱴᱨᱟᱭᱤᱵ ᱞᱮᱠᱟᱛᱮ ᱚᱱᱟ ᱢᱟᱱᱚᱛ ᱠᱚ ᱧᱟᱢ ᱢᱟ᱾ ᱱᱚᱜᱼᱚ ᱱᱚᱣᱟ ᱠᱚ ᱢᱤᱫᱴᱮᱡ ᱟᱹᱰᱤ ᱢᱟᱨᱟᱝ ᱱᱚᱣᱟ ᱟᱥ ᱢᱮᱱᱟᱜᱼᱟ ᱡᱮ ᱫᱨᱚᱯᱚᱫᱤ ᱢᱩᱨᱢᱩ ᱱᱩᱭ ᱡᱩᱫᱤ ᱨᱟᱥᱴᱨᱚᱯᱚᱛᱤ ᱟᱭ, ᱛᱟᱦᱞᱮ ᱟᱥ ᱢᱮᱱᱟᱜᱼᱟ ᱡᱮ ᱩᱱᱠᱩ ᱥᱟᱱᱛᱟᱲ ᱵᱤᱨᱳᱫᱷᱤ, ᱩᱱᱠᱩ ᱟᱹᱫᱤᱵᱟᱹᱥᱤ ᱵᱤᱨᱳᱫᱷᱤ ᱦᱚᱲ ᱠᱚᱫᱚ ᱥᱤᱰᱩᱞ ᱴᱨᱟᱭᱤᱵ ᱨᱮᱭᱟᱜ ᱫᱚᱨᱡᱟ, ᱥᱤᱰᱩᱞ ᱴᱨᱟᱭᱤᱵ ᱨᱮᱭᱟᱜ ᱥᱴᱮᱴᱟᱥ, ᱚᱱᱟ ᱢᱟᱱᱚᱛ, ᱚᱱᱟ ᱟᱸᱜᱚᱪ ᱠᱚ ᱧᱟᱢᱟ᱾ ᱱᱚᱣᱟ ᱟᱥᱟ ᱢᱮᱱᱟᱜᱼᱟ᱾ ᱛᱚ ᱱᱮᱠᱥᱴ ᱠᱷᱚᱵᱚᱨ ᱞᱮᱠᱟᱛᱮ ᱦᱩᱭᱩᱜ ᱠᱟᱱᱟ ᱡᱮ ᱠᱚᱝᱜᱨᱮᱥ ᱨᱤᱱᱤᱡ ᱢᱤᱫ ᱞᱤᱰᱟᱨ ᱡᱟᱦᱟᱸᱭ ᱫᱚᱠᱤᱱ ᱦᱩᱭᱩᱜ ᱠᱟᱱᱟ ᱚᱫᱷᱤᱨ ᱨᱚᱧᱡᱚᱱ ᱪᱳᱣᱫᱷᱩᱨᱤ ᱛᱟᱹᱠᱤᱱ ᱠᱤᱱ ᱢᱮᱱ ᱞᱮᱫᱟ ᱡᱮ ᱢᱟᱹᱱᱤᱡ ᱫᱨᱚᱯᱚᱫᱤ ᱢᱩᱨᱢᱩ ᱛᱟᱹᱠᱤᱱ ᱫᱚ ᱵᱷᱟᱨᱚᱛ ᱨᱤᱱᱤᱡ ᱨᱟᱥᱴᱨᱚᱯᱚᱛᱤ ᱠᱟᱱᱟ ᱠᱤᱱ, ᱠᱤᱱ ᱢᱮᱱ ᱮᱫᱟ᱾ ᱛᱚ ᱱᱚᱣᱟ ᱠᱚ ᱤᱫᱤ ᱠᱟᱛᱮᱫ ᱜᱮ ᱟᱹᱰᱤ ᱟᱭᱢᱟ ᱮᱴᱟᱜ ᱞᱤᱰᱟᱨ ᱥᱮ ᱟᱹᱰᱤ ᱟᱭᱢᱟ ᱦᱚᱲ ᱠᱚ ᱢᱮᱱ ᱮᱫᱟ ᱡᱮ ᱫᱨᱚᱯᱚᱫᱤ ᱢᱩᱨᱢᱩ ᱛᱟᱹᱠᱤᱱ ᱫᱚ ᱵᱷᱟᱨᱚᱛ ᱨᱤᱱᱤᱡ ᱨᱟᱥᱴᱨᱚᱯᱚᱛᱤ ᱠᱟᱱᱟ ᱠᱤᱱ, ᱱᱚᱣᱟ ᱫᱚ ᱟᱹᱫᱤᱵᱟᱹᱥᱤ ᱥᱟᱶᱛᱮ ᱯᱩᱨᱟᱹ ᱵᱷᱟᱨᱚᱛ ᱨᱮᱱᱟᱜ ᱚᱯᱚᱢᱟᱱ ᱠᱟᱱᱟ᱾ ᱛᱚ ᱱᱩᱭ ᱫᱚ ᱨᱟᱥᱴᱨᱚᱯᱚᱛᱤ ᱫᱨᱚᱯᱚᱫᱤ ᱢᱩᱨᱢᱩ ᱴᱷᱮᱱ ᱢᱟᱹᱯᱷᱤ ᱠᱷᱚᱡᱚᱜ ᱫᱚᱨᱠᱟᱨ᱾ ᱛᱚ ᱯᱷᱟᱭᱱᱟᱞᱤ ᱠᱚᱝᱜᱨᱮᱥ ᱨᱤᱱᱤᱡ ᱞᱤᱰᱟᱨ ᱡᱟᱦᱟᱸᱭ ᱫᱚ ᱚᱫᱷᱤᱨ ᱨᱚᱧᱡᱚᱱ ᱪᱳᱣᱫᱷᱩᱨᱤ ᱛᱟᱹᱠᱤᱱ ᱵᱷᱟᱨᱚᱛ ᱨᱤᱱᱤᱡ ᱨᱟᱥᱴᱨᱚᱯᱚᱛᱤ ᱢᱟᱹᱱᱤᱡ ᱫᱨᱚᱯᱚᱫᱤ ᱢᱩᱨᱢᱩ ᱛᱟᱹᱠᱤᱱ ᱴᱷᱮᱱ ᱢᱤᱫ ᱪᱤᱴᱷᱤ ᱥᱟᱠᱟᱢ ᱚᱞ ᱠᱟᱛᱮᱫ ᱢᱟᱹᱯᱷᱤ ᱠᱤᱱ ᱠᱷᱚᱡᱽ ᱮᱱᱟ, ᱡᱟᱦᱟᱸ ᱫᱚ ᱟᱯᱮ ᱥᱠᱨᱤᱱ ᱨᱮ ᱱᱤᱛᱚᱜ ᱯᱮ ᱧᱮᱞ ᱫᱟᱲᱮᱭᱟᱜᱼᱟ᱾ ᱛᱚ ᱱᱮᱠᱥᱴ ᱠᱷᱚᱵᱚᱨ ᱞᱮᱠᱟᱛᱮ ᱵᱟᱰᱟᱭ ᱧᱟᱢᱚᱜ ᱠᱟᱱᱟ ᱡᱮ ᱥᱟᱱᱛᱟᱲ ᱨᱤᱱᱤᱡ ᱢᱤᱫ ᱯᱷᱮᱢᱟᱥ ᱦᱤᱨᱳᱭᱤᱱ ᱡᱟᱦᱟᱸᱭ ᱫᱚᱠᱤᱱ ᱦᱩᱭᱩᱜ ᱠᱟᱱᱟ ᱢᱟᱨᱤᱭᱟᱢ ᱦᱮᱢᱵᱨᱚᱢ ᱧᱩᱛᱩᱢ ᱛᱮ ᱢᱤᱫ MMS video ᱱᱤᱛᱚᱜ ᱥᱳᱥᱟᱞ ᱢᱤᱰᱤᱭᱟ ᱨᱮ ᱫᱚᱢᱮ ᱡᱳᱨ ᱜᱮ ᱵᱷᱟᱭᱨᱟᱞᱚᱜ ᱠᱟᱱᱟ᱾ ᱛᱚ ᱱᱚᱣᱟ ᱤᱫᱤ ᱠᱟᱛᱮᱫ ᱜᱮ ᱯᱷᱟᱭᱱᱟᱞᱤ ᱡᱚᱦᱟᱨ ᱡᱷᱟᱲᱠᱷᱚᱸᱰ ᱭᱩᱴᱩᱵ ᱪᱮᱱᱮᱞ ᱨᱮ ᱢᱟᱨᱤᱭᱟᱢ ᱦᱮᱢᱵᱨᱚᱢ ᱛᱟᱹᱠᱤᱱ ᱢᱤᱫ ᱤᱱᱴᱟᱨᱵᱷᱤᱭᱩ ᱨᱮᱠᱤᱱ ᱞᱟᱹᱭ ᱠᱮᱫᱟ ᱡᱮ ᱱᱚᱣᱟ ᱫᱚ ᱤᱧᱟᱹᱜ ᱵᱷᱤᱰᱤᱭᱳ ᱫᱚ ᱵᱟᱝ ᱠᱟᱱᱟ, ᱱᱚᱣᱟ MMS video ᱫᱚ ᱢᱮᱱᱫᱚ ᱱᱚᱣᱟ ᱫᱚ ᱮᱰᱤᱴᱟᱜ ᱵᱷᱤᱰᱤᱭᱳ ᱠᱟᱱᱟ, ᱮᱰᱤᱴᱮᱰ ᱵᱷᱤᱰᱤᱭᱳ ᱠᱟᱱᱟ, ᱴᱷᱤᱠ ᱜᱮᱭᱟ᱾ ᱛᱚ ᱚᱱᱟ ᱡᱟᱦᱟᱸ MMS video ᱠᱚ ᱢᱟᱨᱤᱭᱟᱢ ᱦᱮᱢᱵᱨᱚᱢ ᱧᱩᱛᱩᱢ ᱛᱮ ᱡᱟᱦᱟᱸ MMS video ᱵᱷᱟᱭᱨᱟᱞᱚᱜ ᱠᱟᱱᱟ, ᱱᱚᱣᱟ ᱫᱚ ᱟᱹᱠᱤᱱᱟᱜ ᱵᱟᱝ ᱠᱟᱱᱟ ᱢᱮᱱᱛᱮ ᱥᱟᱯᱷᱟᱭ ᱠᱤᱱ ᱮᱢ ᱪᱩᱠᱟᱹᱣ ᱟᱠᱟᱫᱟ, ᱴᱷᱤᱠ ᱜᱮᱭᱟ᱾ ᱚᱱᱟ ᱥᱟᱶᱛᱮ ᱢᱟᱨᱤᱭᱟᱢ ᱦᱮᱢᱵᱨᱚᱢ ᱛᱟᱹᱠᱤᱱ ᱚᱱᱟ ᱤᱱᱴᱟᱨᱵᱷᱤᱭᱩ ᱨᱮ ᱱᱚᱣᱟ ᱦᱚᱸᱠᱤᱱ ᱢᱮᱱ ᱟᱠᱟᱫᱟ ᱡᱮ ᱡᱟᱦᱟᱸᱭ ᱠᱚ ᱡᱩᱫᱤ ᱱᱚᱣᱟ MMS video ᱟᱹᱠᱤᱱᱟᱜ ᱢᱟᱨᱤᱭᱟᱢ ᱦᱮᱢᱵᱨᱚᱢ ᱧᱩᱛᱩᱢ ᱛᱮ ᱡᱟᱦᱟᱸᱭ ᱠᱚ ᱱᱚᱣᱟ ᱵᱷᱤᱰᱤᱭᱳ ᱠᱚ ᱵᱷᱟᱭᱨᱟᱞ ᱞᱮᱫᱟ, ᱛᱚ ᱩᱱᱠᱩ ᱪᱮᱛᱟᱱ ᱨᱮ ᱞᱤᱜᱟᱞ ᱮᱠᱥᱚᱱ ᱮ ᱦᱟᱛᱟᱣᱟ ᱢᱮᱱᱛᱮ ᱫᱚ ᱞᱟᱹᱭ ᱮᱫᱟ, ᱴᱷᱤᱠ ᱜᱮᱭᱟ᱾ ᱡᱚᱦᱟᱨ, ᱤᱧ ᱢᱟᱨᱤᱭᱟᱢ ᱦᱮᱢᱵᱨᱚᱢ᱾ ᱟᱨ ᱦᱚᱞᱟ ᱢᱟᱦᱫᱮᱨ ᱠᱷᱚᱱ ᱵᱚᱱ ᱧᱮᱞᱮᱜᱼᱟ, ᱦᱳᱣᱟᱴᱥᱮᱯ ᱥᱴᱮᱴᱟᱥ ᱟᱨ FB status ᱨᱮ ᱯᱩᱨᱟᱹ ᱵᱷᱟᱭᱨᱟᱞᱚᱜ ᱠᱟᱱᱟ ᱢᱤᱫᱴᱮᱡ ᱵᱷᱤᱰᱤᱭᱳ ᱡᱮ ᱤᱧᱟᱹᱜ ᱧᱩᱛᱩᱢ ᱛᱮᱠᱚ ᱵᱷᱟᱭᱨᱟᱞᱮᱜᱼᱟ, ᱡᱮ ᱚᱱᱟᱨᱮ ᱞᱟᱛᱟᱨ ᱨᱮ ᱯᱷᱳᱴᱳ ᱠᱚ ᱞᱟᱜᱟᱣ ᱟᱠᱟᱫ ᱛᱤᱧᱟᱹ ᱟᱨ ᱪᱮᱛᱟᱱ ᱨᱮᱫᱚ ᱢᱤᱫᱴᱮᱡ ᱢᱚᱛᱞᱚᱵ ᱵᱟᱹᱲᱤᱡ ᱯᱤᱠᱪᱟᱨ ᱢᱮᱱᱟᱜᱼᱟ ᱟᱨ ᱚᱱᱟ ᱥᱟᱶᱛᱮ ᱤᱧ ᱠᱚ ᱞᱟᱹᱭᱟᱣᱫᱤᱧ ᱠᱟᱱᱟ ᱡᱮ ᱚᱱᱟ ᱫᱚ ᱟᱹᱰᱤ ᱵᱟᱹᱲᱤᱡ ᱜᱮ ᱦᱩᱭᱩᱜ ᱠᱟᱱᱟ, ᱡᱮ ᱚᱱᱟ ᱨᱮᱫᱚ ᱤᱧ ᱫᱚ ᱵᱟᱝ ᱠᱟᱹᱱᱟᱹᱧ, ᱢᱮᱱᱠᱷᱟᱱ ᱮᱱᱦᱚᱸ ᱧᱩᱛᱩᱢ ᱚᱞ ᱠᱟᱛᱮ ᱟᱨ ᱤᱧᱟᱹᱜ ᱯᱷᱳᱴᱳ ᱪᱤᱯᱠᱟᱹᱣ ᱠᱟᱛᱮ ᱤᱧ ᱠᱚ ᱢᱤᱛᱟᱹᱧ ᱠᱟᱱᱟ᱾ ᱵᱚᱭᱦᱟ ᱠᱚᱠᱚ ᱦᱩᱭ ᱫᱟᱲᱮᱭᱟᱜᱼᱟ, ᱢᱮᱱᱠᱷᱟᱱ ᱱᱤᱭᱟᱹ ᱠᱚᱠᱚ ᱵᱮᱱᱟᱣᱮᱫ ᱠᱟᱱᱟ, ᱱᱤᱭᱟᱹ ᱫᱚ ᱵᱷᱟᱹᱜᱤ ᱫᱚ ᱵᱟᱝ ᱦᱩᱭᱩᱜ ᱠᱟᱱᱟ, ᱵᱮᱥ ᱫᱚ ᱵᱟᱝ ᱦᱩᱭᱩᱜ ᱠᱟᱱᱟ᱾ ᱢᱮᱱᱠᱷᱟᱱ ᱪᱮᱫ ᱤᱧ ᱢᱮᱛᱟᱜᱼᱟ, ᱪᱮᱫ ᱵᱚᱱ ᱢᱮᱛᱟ ᱫᱟᱲᱮᱭᱟᱠᱚᱣᱟ ᱦᱚᱲ ᱟᱵᱚ? ᱢᱮᱱᱠᱷᱟᱱ ᱱᱤᱛᱚᱜ ᱢᱟ ᱟᱢᱟᱜ ᱧᱩᱛᱩᱢ ᱛᱮ ᱵᱷᱟᱭᱨᱟᱞᱚᱜ ᱠᱟᱱᱟ, ᱛᱚ ᱚᱱᱟᱨᱮ ᱟᱢ ᱪᱮᱫ ᱮᱢ ᱢᱮᱱ ᱦᱚᱪᱚ ᱠᱮᱭᱟ? ᱤᱧ ᱫᱚ ᱚᱱᱟ ᱨᱮᱫᱚ ᱵᱟᱝ ᱠᱟᱹᱱᱟᱹᱧ, ᱥᱟᱹᱨᱤ ᱥᱟᱹᱨᱤᱧ ᱞᱟᱹᱭᱟ, ᱤᱧ ᱫᱚ ᱚᱱᱟ ᱨᱮᱫᱚ ᱵᱟᱝ ᱠᱟᱹᱱᱟᱹᱧ᱾ ᱟᱨ ᱚᱠᱚᱭ ᱠᱚ ᱵᱷᱟᱭᱨᱟᱞᱮᱫ ᱛᱟᱢᱟ, ᱛᱚ ᱩᱱᱠᱩ ᱪᱮᱫ ᱢᱮᱥᱮᱡᱽ ᱮᱢ ᱥᱟᱱᱟᱭᱮᱫ ᱢᱮᱭᱟ? ᱤᱧ ᱫᱚ ᱩᱱᱠᱩ ᱫᱚ ᱤᱱᱟᱹᱜᱤᱧ ᱢᱮᱱᱮᱫᱼᱟ, ᱯᱨᱩᱯᱷ ᱯᱮ, ᱟᱨ ᱵᱟᱝᱠᱷᱟᱡ ᱫᱚ ᱠᱟᱨᱣᱟᱭ ᱦᱩᱭᱩᱜᱼᱟ᱾ ᱠᱟᱨᱣᱟᱭ ᱫᱚ ᱦᱩᱭᱩᱜ ᱜᱮᱭᱟ, ᱤᱧ ᱜᱟᱞᱢᱟᱨᱟᱣ ᱠᱟᱜ ᱟᱹᱧ ᱞᱟᱦᱟ ᱥᱮᱫ ᱡᱮ ᱪᱮᱫ ᱞᱮᱠᱟ ᱪᱮᱫ ᱞᱮᱠᱟ ᱵᱟᱝ᱾ ᱡᱚᱛᱚ ᱜᱟᱞᱢᱟᱨᱟᱣ ᱠᱟᱜ ᱟᱹᱧ ᱡᱮ ᱡᱟᱦᱟᱸᱭ ᱜᱮᱠᱚ ᱟᱲᱟᱜᱟ ᱩᱱᱠᱩ ᱴᱷᱮᱡ ᱜᱮ ᱠᱟᱨᱣᱟᱭ ᱦᱩᱭᱩᱜᱼᱟ᱾ ᱡᱮ ᱚᱱᱟ ᱫᱚᱠᱚ ᱢᱮᱱᱟ, ᱢᱚᱛᱞᱚᱵ ᱯᱨᱩᱯᱷ ᱠᱟᱛᱮ ᱟᱲᱟᱜᱟ, ᱛᱚᱵᱮ ᱯᱩᱞᱤᱥ ᱦᱚᱸ ᱥᱮ ᱡᱟᱦᱟᱱᱤᱡ ᱜᱮ ᱪᱮᱫ ᱦᱚᱸ ᱵᱟᱠᱚ ᱢᱮᱱ ᱫᱟᱲᱮᱭᱟᱜᱼᱟ᱾ ᱢᱮᱱᱠᱷᱟᱱ ᱟᱜᱟᱨ ᱵᱤᱱᱟᱹ ᱯᱨᱩᱯᱷ ᱠᱟᱛᱮᱢ ᱟᱲᱟᱜᱟ, ᱚᱱᱟ ᱨᱮᱫᱚ ᱠᱟᱨᱣᱟᱭ ᱫᱚ ᱦᱩᱭᱩᱜ ᱜᱮᱭᱟ᱾ ᱛᱚ ᱛᱮᱦᱮᱧᱟᱜ ᱵᱷᱤᱰᱤᱭᱳ ᱫᱚ ᱱᱤᱭᱟᱹ ᱟᱯᱰᱮᱴ ᱠᱚᱜᱮ ᱛᱟᱦᱮᱸ᱾ ᱡᱩᱫᱤ ᱯᱮ ᱠᱩᱥᱤᱭᱟᱫᱟ ᱛᱚ ᱞᱟᱭᱤᱠ ᱯᱮ, ᱥᱮᱭᱟᱨ ᱯᱮ, ᱠᱚᱢᱮᱱᱴ ᱯᱮ ᱟᱨ ᱪᱮᱱᱮᱞ ᱨᱮᱯᱮ ᱱᱟᱣᱟ ᱜᱮ ᱠᱷᱟᱱ ᱥᱟᱵᱥᱠᱨᱟᱭᱤᱵ ᱫᱚᱦᱚ ᱠᱟᱜ ᱯᱮ᱾ ᱛᱚ ᱛᱮᱦᱮᱧᱟᱜ ᱵᱷᱤᱰᱤᱭᱳ ᱫᱚ ᱤᱱᱠᱟᱹ ᱜᱮ, ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱢᱟ ᱮᱱᱠᱷᱟᱱ ᱡᱚᱛᱚ ᱠᱚ ᱢᱩᱪᱟᱹᱫ ᱨᱮ ᱡᱚᱦᱟᱨ᱾